ᱵᱷᱚᱭᱮᱥ ᱚᱯᱷ ᱠᱷᱮᱨᱣᱟᱞ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱡᱚᱦᱟᱨ᱾ ᱛᱮᱦᱮᱧ ᱫᱚ ᱩᱲᱤᱥᱥᱟ ᱯᱚᱱᱚᱛ ᱫᱩᱨᱠᱩᱴᱤᱭᱟ ᱟᱹᱛᱩ ᱨᱮᱱᱟᱜ ᱜᱷᱚᱴᱚᱱᱟ ᱤᱫᱤ ᱠᱟᱛᱮ ᱵᱚᱱ ᱜᱟᱞᱚᱪᱟ, ᱡᱟᱦᱟᱸ ᱫᱚ ᱫᱩᱨᱠᱩᱴᱤᱭᱟ ᱟᱹᱛᱩ ᱨᱮᱱ ᱯᱤᱲᱤᱛ ᱯᱚᱨᱤᱵᱟᱨ ᱥᱩᱱᱫᱚᱨ ᱢᱳᱦᱚᱱ ᱢᱟᱹᱡᱷᱤ᱾ ᱛᱚ ᱱᱩᱭᱟᱜ 2024 ᱨᱮ ᱡᱟᱦᱟᱸ ᱟᱭᱤᱡ ᱮᱨᱟ ᱵᱚᱸᱜᱟ ᱛᱟᱞᱟ ᱞᱮᱱᱟᱭ, ᱡᱮ ᱩᱱᱤᱭᱟᱜ ᱜᱚᱡ ᱦᱚᱲᱢᱚ ᱵᱟᱭ ᱞᱟᱹᱜᱤᱫ ᱦᱚᱸ ᱟᱹᱰᱤ ᱮᱴᱠᱮᱴᱚᱬᱮ ᱦᱩᱭ ᱟᱫᱮ ᱛᱟᱦᱮᱱᱟ᱾ ᱱᱚᱣᱟ ᱟᱵᱚ ᱥᱟᱱᱟᱢ ᱦᱚᱲ ᱵᱚ ᱵᱟᱲᱟᱭᱟ᱾ ᱱᱚᱰᱮ ᱯᱩᱞᱤᱥ ᱯᱨᱚᱥᱟᱥᱚᱱ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱜᱚᱲᱚ ᱜᱚᱯᱚᱲᱚ ᱠᱟᱛᱮ ᱱᱚᱣᱟ ᱜᱚᱡ ᱦᱚᱲᱢᱚ ᱠᱚ ᱵᱟᱭ ᱫᱟᱲᱮ ᱠᱟᱫᱟ᱾ ᱢᱮᱱᱠᱷᱟᱱ ᱩᱱᱤᱭᱟᱜ ᱥᱟᱨᱮᱡ ᱠᱟᱹᱢᱤ ᱡᱟᱦᱟᱸ ᱛᱮᱞ ᱱᱟᱦᱟᱱ ᱥᱮ ᱵᱷᱟᱸᱰᱟᱱ ᱠᱟᱹᱢᱤ ᱦᱚᱨᱟ ᱵᱟᱭ ᱯᱟᱨᱚᱢ ᱫᱟᱲᱮ ᱟᱠᱟᱫ ᱛᱟᱦᱮᱱᱟ᱾ ᱠᱟᱨᱚᱱ ᱵᱟᱨ ᱯᱮ ᱫᱚᱢ ᱚᱱᱟ ᱵᱷᱟᱸᱰᱟᱱ ᱠᱟᱹᱢᱤ ᱨᱮᱱᱟᱜ ᱫᱤᱱ ᱴᱷᱟᱹᱣᱠᱟᱹ ᱠᱟᱛᱮ ᱨᱮᱦᱚᱸ ᱵᱟᱭ ᱯᱟᱨᱚᱢ ᱫᱟᱲᱮ ᱟᱠᱟᱫᱟ᱾ ᱡᱟᱦᱟᱸ ᱫᱚ ᱟᱹᱛᱩ ᱦᱚᱲᱟᱜ ᱢᱮᱱ, ᱩᱱᱤ ᱥᱚᱢᱟᱡᱽ ᱞᱮᱠᱟᱛᱮ ᱡᱟᱦᱟᱸ ᱥᱟᱢᱟᱡᱤᱠ ᱵᱚᱦᱤᱥᱠᱟᱨ ᱢᱮᱱᱟᱭᱟ, ᱡᱟᱦᱟᱸ ᱰᱟᱸᱰᱚᱢ ᱴᱟᱠᱟ 25,000 ᱴᱟᱠᱟ ᱡᱟᱦᱟᱸ ᱛᱤᱱ ᱵᱷᱳᱨ ᱵᱟᱭ ᱮᱢᱟ, ᱩᱱ ᱵᱷᱳᱨ ᱫᱚ ᱩᱱᱤ ᱵᱟᱠᱚ ᱯᱟᱨᱚᱢ ᱦᱚᱪᱚᱣᱟᱭᱟ ᱵᱷᱟᱸᱰᱟᱱ ᱠᱟᱹᱢᱤ᱾ ᱱᱚᱝᱠᱟᱱᱟᱜ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱᱟᱜ ᱟᱨ ᱫᱚᱨᱠᱩᱴᱤᱭᱟᱹ ᱢᱟᱹᱡᱷᱤ ᱵᱟᱵᱟ ᱥᱟᱞᱟᱜ ᱛᱮ ᱵᱟᱞᱮ ᱫᱤᱥᱚᱢ ᱯᱟᱨᱜᱟᱱᱟ ᱠᱚᱣᱟᱜ ᱟᱹᱰᱤ ᱟᱭᱢᱟ ᱛᱩᱯᱩᱫ ᱛᱟᱯᱟᱢ ᱦᱩᱭ ᱠᱟᱨᱚᱱ ᱛᱮ ᱛᱟᱭᱚᱢ ᱛᱮ ᱫᱚᱨᱠᱩᱴᱤᱭᱟᱹ ᱢᱟᱹᱡᱷᱤ ᱵᱟᱵᱟ ᱥᱮ ᱛᱟᱨᱟ ᱯᱟᱹᱜᱲᱟᱹ ᱠᱚᱠᱚ ᱞᱟᱹᱭ ᱠᱮᱜᱼᱟ ᱡᱮ ᱩᱱᱤ ᱰᱟᱸᱰᱚᱢ ᱴᱟᱠᱟ ᱵᱟᱭ ᱮᱢᱚᱜ ᱞᱟᱜᱟᱣᱮᱭᱟ, ᱢᱮᱱᱠᱷᱟᱱ ᱥᱚᱢᱟᱡᱽ ᱞᱮᱠᱟᱛᱮ ᱡᱟᱦᱟᱸ ᱯᱚᱨᱚᱢᱯᱚᱨᱟ ᱦᱟᱺᱰᱤ ᱨᱮᱱᱟᱜ ᱪᱚᱞ, ᱱᱚᱣᱟ ᱦᱟᱺᱰᱤ ᱛᱮᱜᱮ ᱟᱭᱟᱜ ᱵᱷᱟᱸᱰᱟᱱ ᱠᱟᱹᱢᱤ ᱦᱚᱨᱟᱭ ᱯᱟᱨᱚᱢᱟ᱾ ᱢᱮᱱᱠᱷᱟᱱ ᱱᱩᱱᱟᱹᱜ ᱨᱚᱰᱚᱡ ᱠᱚᱪᱞᱚᱱ ᱥᱟᱦᱟᱣ ᱠᱟᱛᱮ ᱦᱚᱸ ᱥᱩᱱᱫᱚᱨ ᱢᱳᱦᱚᱱ ᱢᱟᱹᱡᱷᱤ ᱱᱚᱣᱟ ᱥᱚᱢᱟᱡᱽ ᱥᱩᱫᱷᱟᱹᱨ ᱨᱮᱱᱟᱜ ᱦᱟᱺᱰᱤ ᱵᱟᱹᱜᱤ ᱠᱟᱛᱮ ᱵᱮᱨᱮᱞ ᱫᱟᱜ ᱛᱮ ᱟᱭᱟᱜ ᱵᱷᱟᱸᱰᱟᱱ ᱠᱟᱹᱢᱤ ᱦᱚᱨᱟᱭ ᱯᱟᱨᱚᱢ ᱠᱮᱜᱼᱟ᱾ ᱦᱟᱭ ᱠᱳᱨᱴᱟᱜ ᱱᱤᱨᱫᱮᱥ ᱟᱨ ᱯᱩᱞᱤᱥ ᱯᱨᱚᱥᱟᱥᱚᱱ ᱜᱚᱲᱚ ᱜᱚᱯᱚᱲᱚ ᱛᱮ ᱱᱚᱣᱟ ᱵᱷᱟᱸᱰᱟᱱ ᱠᱟᱹᱢᱤ ᱛᱚᱨᱟᱣ ᱠᱮᱜᱼᱟ᱾ ᱛᱚ ᱯᱟᱞᱮᱱ ᱱᱩᱭ ᱥᱩᱱᱫᱚᱨ ᱢᱳᱦᱚᱱ ᱢᱟᱹᱡᱷᱤᱭᱟᱜ ᱦᱚᱸ ᱟᱭᱟᱜ ᱤᱪᱪᱷᱟ ᱦᱚᱸ ᱢᱮᱱᱟᱜ ᱜᱮᱭᱟ, ᱥᱚᱢᱟᱡᱽ ᱨᱮ ᱦᱟᱺᱰᱤ ᱵᱚ ᱥᱟᱦᱟᱭᱟ, ᱥᱚᱢᱟᱡᱽ ᱵᱚ ᱵᱟᱧᱪᱟᱣᱟ᱾ ᱟᱨ ᱚᱱᱟ ᱠᱟᱨᱚᱱ ᱛᱮ ᱱᱩᱱᱟᱹᱜ ᱨᱚᱰᱚᱡ ᱠᱚᱪᱞᱚᱱ ᱥᱟᱦᱟᱣ ᱠᱟᱛᱮ ᱨᱮᱦᱚᱸ ᱛᱮᱦᱮᱧ ᱟᱡ ᱵᱮᱨᱮᱞ ᱫᱟᱜ ᱛᱮᱜᱮ ᱱᱚᱣᱟ ᱠᱟᱹᱢᱤ ᱦᱚᱨᱟᱭ ᱯᱟᱨᱚᱢ ᱠᱮᱫ ᱛᱟᱭᱟ, ᱵᱷᱟᱸᱰᱟᱱ ᱠᱟᱹᱢᱤ ᱦᱚᱨᱟᱭ ᱯᱟᱨᱚᱢ ᱠᱮᱫ ᱛᱟᱭᱟ᱾ ᱛᱚ ᱱᱚᱣᱟ ᱨᱮ ᱟᱹᱰᱤᱜᱟᱱ ᱵᱟᱞᱮ ᱫᱤᱥᱚᱢ ᱯᱟᱨᱜᱟᱱᱟ ᱠᱚ ᱟᱨ ᱤᱭᱩᱴᱩᱵᱽ ᱪᱮᱱᱮᱞ ᱠᱚᱦᱚᱸ ᱠᱚ ᱞᱟᱹᱭ ᱠᱮᱜᱼᱟ ᱡᱮ ᱵᱟᱝᱢᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱟᱨᱴᱤᱠᱮᱞ 13(3)(ᱠ) ᱨᱮ ᱡᱟᱦᱟᱸ ᱨᱩᱲᱤ ᱯᱨᱚᱛᱷᱟ ᱨᱮᱱᱟᱜ ᱠᱟᱛᱷᱟ ᱢᱮᱱᱟᱜᱼᱟ, ᱚᱱᱟ ᱦᱤᱥᱟᱹᱵ ᱛᱮ ᱟᱠᱚ ᱠᱚ ᱵᱩᱡᱷᱟᱹᱣ ᱦᱚᱪᱚ ᱟᱠᱟᱫᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱫᱚ ᱦᱟᱭ ᱠᱳᱨᱴ ᱟᱨ ᱥᱩᱯᱨᱤᱢ ᱠᱳᱨᱴ ᱠᱷᱚᱱᱟᱜ ᱦᱚᱸ ᱪᱮᱛᱟᱱᱟ᱾ ᱛᱚ ᱛᱤᱦᱤᱧ ᱵᱚ ᱧᱮᱞ ᱠᱮᱜᱼᱟ, ᱪᱮᱛᱟᱱᱟᱭ ᱥᱮ ᱞᱟᱛᱟᱨᱟᱭ, ᱟᱯᱮ ᱥᱟᱱᱟᱢ ᱦᱚᱲ ᱯᱮ ᱵᱩᱡᱷᱟᱹᱣ ᱫᱟᱲᱮᱭᱟᱜ ᱠᱟᱱᱟ᱾ ᱛᱤᱦᱤᱧ ᱢᱟ ᱚᱸᱰᱮ ᱫᱚᱨᱠᱩᱴᱤᱭᱟᱹ ᱟᱹᱛᱩ ᱨᱮ ᱡᱟᱦᱟᱸ ᱵᱷᱟᱸᱰᱟᱱ ᱠᱟᱹᱢᱤ ᱦᱚᱨᱟ ᱯᱟᱨᱚᱢᱮᱱᱟ, ᱱᱚᱰᱮ ᱢᱟ ᱚᱠᱚᱭ ᱫᱚᱨᱠᱩᱴᱤᱭᱟᱹ ᱟᱹᱛᱩ ᱨᱮᱱ ᱚᱠᱚᱭ ᱟᱹᱛᱩ ᱦᱚᱲ ᱦᱚᱸ ᱱᱚᱣᱟ ᱵᱮᱨᱮᱞ ᱫᱟᱜ ᱛᱮ ᱵᱷᱟᱸᱰᱟᱱ ᱠᱟᱹᱢᱤ ᱦᱚᱨᱟ ᱵᱟᱠᱚ ᱨᱩᱠᱟᱹᱣ ᱫᱟᱲᱮᱭᱟᱜᱼᱟ᱾ ᱛᱚ ᱪᱮᱫ ᱨᱮᱱᱟᱜ ᱱᱚᱝᱠᱟ ᱵᱮᱢᱚᱛᱞᱚᱵ ᱠᱚ ᱞᱟᱹᱭ ᱡᱚᱝ ᱠᱟᱱᱟ ᱡᱮ ᱦᱟᱭ ᱠᱳᱨᱴ ᱟᱨ ᱥᱩᱯᱨᱤᱢ ᱠᱳᱨᱴ ᱠᱷᱚᱱᱟᱜ ᱯᱟᱣᱟᱨ ᱜᱮᱭᱟ ᱢᱟᱹᱡᱷᱤ ᱯᱟᱨᱜᱟᱱᱟ ᱵᱮᱵᱚᱥᱛᱷᱟ? ᱢᱟᱹᱡᱷᱤ ᱯᱟᱨᱜᱟᱱᱟ ᱠᱟᱵᱷᱤ ᱡᱷᱩᱠᱮᱜᱟ ᱱᱟ ᱡᱷᱩᱠᱟ ᱦᱮ᱾ ᱤᱧ ᱫᱩᱧ ᱢᱮᱱᱟ, ᱠᱟᱵᱷᱤ ᱡᱷᱩᱠᱮᱜᱟ ᱱᱟᱦᱤ ᱥᱟᱞᱟ᱾ ᱳᱭ ᱵᱷᱟᱜᱽᱵᱚᱛ ᱢᱩᱨᱢᱩ ᱧᱮᱞᱮ ᱯᱮ, ᱢᱟᱹᱡᱷᱤ ᱯᱟᱨᱜᱟᱱᱟ ᱵᱮᱵᱚᱥᱛᱷᱟ ᱡᱷᱩᱠᱮᱜᱟ ᱱᱟᱦᱤ᱾ ᱛᱚ ᱛᱤᱦᱤᱧ ᱪᱮᱫ ᱪᱤᱠᱟᱹᱭᱮᱱᱟ ᱵᱷᱟᱜᱽᱵᱚᱛ ᱢᱩᱨᱢᱩ? ᱫᱚᱨᱠᱩᱴᱤᱭᱟᱹ ᱟᱹᱛᱩ ᱨᱮ ᱛᱤᱦᱤᱧ ᱢᱟᱹᱡᱷᱤ ᱦᱟᱲᱟᱢ ᱢᱟ ᱱᱚᱣᱟ ᱵᱮᱨᱮᱞ ᱫᱟᱜ ᱜᱮᱭ ᱥᱟᱯᱳᱨᱴ ᱠᱮᱫ ᱫᱚ᱾ ᱛᱚ ᱱᱚᱣᱟ ᱞᱟᱹᱜᱤᱫ ᱫᱚᱨᱠᱩᱴᱤᱭᱟᱹ ᱢᱟᱹᱡᱷᱤ ᱵᱟᱵᱟ ᱟᱹᱰᱤ ᱟᱭᱢᱟ ᱥᱟᱨᱦᱟᱣ᱾ ᱟᱢᱟᱜ ᱟᱹᱛᱩ ᱨᱮ ᱱᱤᱛ ᱮᱛᱚᱦᱚᱵ ᱮᱱᱟ ᱵᱮᱨᱮᱞ ᱫᱟᱜ ᱛᱮ ᱵᱷᱟᱸᱰᱟᱱ ᱠᱟᱹᱢᱤ, ᱟᱨ ᱵᱟᱹᱭ ᱵᱟᱹᱭ ᱛᱮ ᱮᱛᱚᱦᱚᱵᱚᱜᱼᱟ ᱥᱟᱱᱟᱢᱟᱜ ᱠᱟᱹᱢᱤ ᱨᱮ ᱵᱟᱦᱟ, ᱥᱚᱨᱦᱟᱭ, ᱯᱚᱨᱚᱵᱽ ᱯᱩᱱᱟᱹᱭ, ᱪᱷᱩᱛ ᱪᱷᱟᱹᱴᱭᱟᱹᱨ, ᱥᱟᱱᱟᱢᱟᱜ ᱡᱟᱭᱜᱟ ᱨᱮ ᱱᱤᱛ ᱦᱟᱺᱰᱤ ᱵᱚᱫᱚᱞ ᱛᱮ ᱵᱮᱨᱮᱞ ᱫᱟᱜ ᱨᱮᱱᱟᱜ ᱥᱩᱨᱩᱣᱟᱛ ᱦᱩᱭᱩᱜᱼᱟ᱾ ᱮᱛᱚᱦᱚᱵ ᱮᱱᱟ ᱟᱨ ᱱᱚᱣᱟ ᱠᱚ ᱵᱚᱫᱚᱞᱚᱜ ᱜᱮᱭᱟ᱾ ᱛᱚ ᱛᱤᱦᱤᱧ ᱱᱚᱰᱮ ᱠᱷᱚᱱᱟᱜ ᱵᱟᱰᱟᱭᱚᱜ ᱠᱟᱱᱟ, ᱥᱮ ᱱᱚᱰᱮ ᱠᱷᱚᱱᱟᱜ ᱟᱵᱚ ᱵᱚ ᱵᱟᱰᱟᱭ ᱫᱟᱲᱮᱭᱟᱜᱼᱟ, ᱛᱤᱦᱤᱧ ᱢᱟᱹᱡᱷᱤ ᱯᱟᱨᱜᱟᱱᱟ ᱵᱮᱵᱚᱥᱛᱷᱟ ᱫᱚ ᱥᱚᱝᱵᱤᱫᱷᱟᱱ ᱠᱟᱹᱱᱩᱱ ᱠᱷᱚᱱᱟᱜ ᱫᱚ ᱵᱟᱭ ᱢᱟᱨᱟᱝᱟ᱾ ᱥᱚᱝᱵᱤᱫᱷᱟᱱ ᱠᱟᱹᱱᱩᱱ ᱟᱫᱷᱟᱨ ᱛᱮᱫᱚ ᱱᱩᱭ ᱫᱚ ᱟᱹᱰᱤ ᱦᱩᱰᱤᱧ ᱜᱮᱭᱟᱭ, ᱟᱹᱰᱤ ᱞᱟᱛᱟᱨ ᱨᱮ ᱢᱮᱱᱟᱭᱟ᱾ ᱠᱟᱨᱚᱱ ᱱᱤᱛ ᱦᱟᱹᱵᱤᱡ ᱢᱟᱹᱡᱷᱤ ᱯᱟᱨᱜᱟᱱᱟ ᱵᱮᱵᱚᱥᱛᱷᱟ ᱠᱳᱱᱳ ᱠᱮᱴᱮᱡ ᱵᱟᱹᱱᱩᱜᱼᱟ, ᱥᱮᱱᱴᱨᱟᱞ ᱯᱟᱨᱜᱟᱱᱟ ᱵᱟᱹᱱᱩᱜ ᱠᱚᱣᱟ, ᱠᱤᱛᱟᱹᱵ ᱵᱟᱹᱱᱩᱜᱼᱟ, ᱟᱨ ᱵᱷᱟᱨᱚᱛ ᱫᱤᱥᱚᱢ ᱨᱮ ᱯᱟᱨᱜᱟᱱᱟ ᱟᱨ ᱢᱟᱹᱡᱷᱤ ᱵᱟᱵᱟ ᱠᱚᱣᱟᱜ ᱤᱭᱩᱱᱤᱴᱤ ᱵᱟᱹᱱᱩᱜᱼᱟ᱾ ᱱᱚᱝᱠᱟᱛᱮ ᱟᱵᱚ ᱵᱚ ᱧᱮᱞ ᱫᱟᱲᱮᱭᱟᱠᱚᱣᱟ, ᱟᱭᱢᱟ ᱜᱚᱴᱟᱝ ᱫᱤᱥᱚᱢ ᱯᱟᱨᱜᱟᱱᱟ ᱢᱮᱱᱟᱜ ᱠᱚᱣᱟ᱾ ᱛᱚ ᱚᱠᱟ ᱫᱤᱥᱚᱢ ᱯᱟᱨᱜᱟᱱᱟ ᱵᱟᱝ ᱵᱩᱡᱷᱟᱹᱜ ᱠᱟᱱᱟ, ᱵᱟᱝ ᱫᱚ ᱵᱷᱟᱨᱚᱛ ᱫᱤᱥᱚᱢ ᱯᱟᱨᱜᱟᱱᱟ, ᱵᱟᱝ ᱫᱚ ᱠᱚ ᱢᱮᱱ ᱵᱟᱞᱮ ᱫᱤᱥᱚᱢ, ᱢᱟᱱ ᱫᱤᱥᱚᱢ, ᱫᱷᱟᱲ ᱫᱤᱥᱚᱢ, ᱥᱤᱞᱫᱟᱹ ᱫᱤᱥᱚᱢ, ᱛᱩᱝ ᱫᱤᱥᱚᱢ, ᱪᱮᱫ ᱫᱤᱥᱚᱢ ᱯᱟᱨᱜᱟᱱᱟ ᱠᱚ ᱵᱷᱟᱨᱚᱛ ᱥᱮᱱᱴᱨᱟᱞ ᱨᱮ ᱪᱮ ᱵᱷᱟᱨᱚᱛ ᱫᱤᱥᱚᱢ ᱥᱛᱚᱨ ᱨᱮ ᱢᱤᱫᱴᱤᱡ ᱫᱤᱥᱚᱢ ᱯᱟᱨᱜᱟᱱᱟ, ᱚᱱᱟ ᱞᱮᱠᱟ ᱫᱚ ᱱᱤᱛ ᱦᱟᱹᱵᱤᱡ ᱢᱟᱹᱡᱷᱤ ᱯᱟᱨᱜᱟᱱᱟ ᱵᱮᱵᱚᱥᱛᱷᱟ ᱨᱮᱫᱚ ᱵᱟᱹᱱᱩᱜ ᱠᱚᱣᱟ᱾ ᱵᱷᱚᱭᱮᱥ ᱚᱯᱷ ᱠᱷᱮᱨᱣᱟᱞ ᱤᱭᱩᱴᱩᱵᱽ ᱪᱮᱱᱮᱞ ᱨᱮ ᱫᱤᱱ ᱜᱮ ᱱᱚᱝᱠᱟᱱᱟᱜ ᱠᱚᱱᱴᱮᱱᱴ, ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱛᱮ ᱟᱯᱮ ᱡᱩᱫᱤ ᱯᱮ ᱟᱥᱚᱜ ᱠᱟᱱᱟ ᱥᱮ ᱨᱟᱹᱥᱠᱟᱹ ᱛᱮᱛᱟᱝ ᱥᱟᱨᱥᱟᱜ ᱠᱟᱱᱟ, ᱮᱸᱰᱮᱠᱷᱟᱱ ᱱᱚᱣᱟ ᱪᱮᱱᱮᱞ ᱜᱚᱲᱚ ᱥᱚᱦᱚᱫ ᱞᱟᱹᱜᱤᱫ ᱠᱟᱹᱣᱰᱤ ᱜᱚᱲᱚ ᱦᱚᱸᱯᱮ ᱮᱢ ᱜᱚᱲᱚ ᱫᱟᱲᱮᱭᱟᱜᱼᱟ ᱧᱮᱞᱚᱜ ᱠᱟᱱ ᱥᱠᱨᱤᱱ ᱨᱮ ᱵᱟᱨ ᱠᱳᱰ ᱛᱟᱞᱟᱛᱮ᱾ ᱛᱚ ᱥᱮᱱᱴᱨᱟᱞ ᱯᱚᱭᱮᱱᱴ ᱡᱩᱫᱤ ᱵᱟᱭ ᱛᱟᱦᱮᱱᱟ, ᱛᱟᱦᱞᱮ ᱚᱠᱚᱭ ᱱᱚᱣᱟ ᱵᱮᱵᱚᱥᱛᱷᱟᱭ ᱠᱚᱱᱴᱨᱳᱞᱟ? ᱡᱟᱦᱟᱸ ᱢᱟᱱ ᱛᱟᱞᱟ ᱪᱟᱞᱟᱜ ᱠᱟᱱᱟ, ᱡᱟᱦᱟᱸ ᱞᱮᱠᱟ ᱟᱨᱴᱤᱠᱮᱞ 13(3) ᱠᱚ ᱨᱮᱠᱚ ᱞᱟᱹᱭᱮᱜᱼᱟ ᱨᱩᱲᱤ ᱯᱨᱚᱛᱷᱟ ᱨᱮᱱᱟᱜ ᱠᱟᱛᱷᱟ, ᱛᱚ ᱱᱚᱣᱟ ᱨᱩᱲᱤ ᱯᱨᱚᱛᱷᱟ ᱫᱚ ᱪᱮᱫ? ᱱᱚᱣᱟ ᱵᱤᱪᱟᱨ ᱵᱮᱵᱚᱥᱛᱷᱟ ᱨᱮᱱᱟᱜ ᱚᱫᱷᱤᱠᱟᱨ ᱮᱢ ᱟᱠᱟᱱᱟ? ᱥᱮ ᱱᱚᱜᱼᱚᱭ ᱡᱮ ᱵᱟᱯᱞᱟᱜ ᱠᱟᱱᱟ, ᱵᱷᱟᱸᱰᱟᱱᱚᱜ ᱠᱟᱱᱟ, ᱪᱷᱟᱹᱴᱭᱟᱹᱨᱚᱜ ᱠᱟᱱᱟ, ᱱᱚᱣᱟ ᱦᱚᱸᱛᱚ ᱯᱚᱨᱚᱢᱯᱚᱨᱟ ᱠᱟᱱᱟ᱾ ᱛᱮᱦᱮᱧ ᱮᱱᱮᱡ ᱥᱮᱨᱮᱧ, ᱱᱚᱣᱟ ᱠᱚᱛᱚ ᱯᱚᱨᱚᱢᱯᱚᱨᱟ ᱠᱟᱱᱟ᱾ ᱛᱚ ᱱᱚᱣᱟ ᱠᱚ ᱢᱟᱱᱟᱣ ᱜᱩᱱᱟᱹᱣ ᱨᱮᱱᱟᱜ ᱚᱫᱷᱤᱠᱟᱨ ᱮᱢ ᱟᱠᱟᱫ ᱢᱮᱭᱟᱭ, ᱥᱮ ᱟᱢᱟᱜ ᱵᱤᱪᱟᱹᱨ ᱵᱮᱵᱚᱥᱛᱷᱟ ᱨᱮᱱᱟᱜ ᱚᱫᱷᱤᱠᱟᱨ ᱮᱢ ᱟᱠᱟᱫ ᱢᱮᱭᱟᱭ? ᱛᱚ ᱛᱮᱦᱮᱧ ᱵᱤᱪᱟᱹᱨ ᱵᱮᱵᱚᱥᱛᱷᱟ ᱨᱮᱱᱟᱜ ᱚᱫᱷᱤᱠᱟᱨ ᱡᱩᱫᱤᱢ ᱵᱩᱡᱷᱟᱹᱣᱮᱜᱼᱟ, ᱮᱸᱰᱮᱠᱷᱟᱱ ᱪᱮᱫᱟᱜ ᱟᱢ ᱟᱢᱟᱜ ᱠᱚᱞᱚᱢ ᱛᱮ ᱟᱢᱟᱜ ᱥᱚᱢᱟᱡᱽ ᱨᱮᱱᱟᱜ ᱵᱮᱵᱚᱥᱛᱷᱟ, ᱥᱚᱢᱟᱡᱽ ᱨᱮᱱᱟᱜ ᱵᱤᱪᱟᱹᱨ ᱵᱟᱢ ᱮᱢ ᱫᱟᱲᱮᱭᱟᱜ ᱠᱟᱱ ᱫᱚ? ᱪᱮᱫᱟᱜ ᱛᱮᱦᱮᱧ ᱫᱚᱨᱠᱩᱴᱤᱭᱟᱹ ᱟᱹᱛᱩ ᱨᱮ ᱥᱮ ᱩᱱᱠᱩ ᱵᱟᱞᱮ ᱫᱤᱥᱚᱢ ᱯᱟᱨᱜᱟᱱᱟ ᱠᱚ ᱪᱮᱫᱟᱜ ᱠᱚ ᱯᱟᱹᱸᱰᱩᱭᱮᱱᱟ? ᱛᱮᱦᱮᱧ ᱪᱮᱫᱟᱜ ᱱᱩᱭ ᱥᱩᱱᱫᱚᱨ ᱢᱳᱦᱚᱱ ᱢᱟᱹᱡᱷᱤ ᱟᱵᱚᱣᱟᱜ ᱥᱚᱢᱟᱡᱽ ᱵᱮᱵᱚᱥᱛᱷᱟ ᱨᱮᱱᱟᱜ ᱯᱚᱨᱚᱢᱯᱚᱨᱟ ᱦᱟᱺᱰᱤ ᱵᱟᱹᱜᱤ ᱠᱟᱛᱮ ᱵᱮᱨᱮᱞ ᱫᱟᱜ ᱛᱮᱭ ᱵᱷᱟᱸᱰᱟᱱ ᱮᱱᱟ? ᱪᱮᱫᱟᱜ ᱵᱟᱯᱮ ᱚᱴᱚᱠ ᱫᱟᱲᱮᱭᱟᱫᱮᱭᱟ? ᱟᱯᱮ ᱥᱚᱢᱟᱡᱽ ᱨᱮᱱ ᱦᱚᱲ ᱯᱮ ᱵᱷᱟᱶᱛᱟ ᱵᱟᱹᱡᱤᱭᱮᱫ ᱠᱚᱣᱟ᱾ ᱥᱚᱢᱟᱡᱽ ᱨᱮᱱ ᱦᱚᱲ ᱟᱹᱰᱤ ᱦᱟᱭ ᱯᱟᱣᱟᱨ, ᱦᱟᱭ ᱠᱳᱨᱴ ᱟᱨ ᱥᱩᱯᱨᱤᱢ ᱠᱳᱨᱴ ᱠᱷᱚᱱᱟᱜ ᱪᱮᱛᱟᱱ ᱞᱟᱹᱭ ᱠᱟᱛᱮ ᱟᱯᱮᱭᱟᱜ ᱮᱱᱮᱢ ᱵᱟᱲᱦᱟᱣ ᱥᱟᱱᱟᱭᱮᱫ ᱯᱮᱭᱟ, ᱢᱮᱱᱠᱷᱟᱱ ᱵᱟᱝ ᱦᱩᱭ ᱫᱟᱲᱮᱭᱟᱜᱼᱟ᱾ ᱥᱚᱢᱟᱡᱽ ᱨᱮᱱ ᱦᱚᱲ ᱠᱚ ᱮᱵᱷᱮᱱᱚᱜᱼᱟ, ᱵᱩᱡᱷᱟᱹᱣ ᱫᱟᱲᱮᱭᱟᱜᱼᱟ ᱠᱚ, ᱟᱯᱮ ᱢᱟᱹᱡᱷᱤ ᱟᱨ ᱯᱟᱨᱜᱟᱱᱟ ᱫᱚ ᱯᱷᱚᱯᱨᱟ ᱯᱟᱨᱜᱟᱱᱟ ᱠᱟᱱᱟ ᱯᱮ᱾ ᱟᱯᱮ ᱫᱚ ᱪᱮᱫ ᱱᱚᱣᱟ ᱥᱚᱢᱟᱡᱽ ᱵᱟᱧᱪᱟᱣ ᱞᱟᱹᱜᱤᱫ ᱫᱚ ᱠᱟᱹᱢᱤ ᱵᱟᱹᱱᱩᱜᱼᱟ ᱟᱨ ᱵᱟᱯᱮ ᱠᱟᱹᱢᱤ ᱫᱟᱲᱮᱭᱟᱜᱼᱟ᱾ ᱠᱟᱨᱚᱱ ᱟᱯᱮ ᱴᱷᱮᱡ ᱫᱚ ᱩᱱᱟᱹᱜ ᱜᱟᱱ ᱦᱩᱫᱤᱥ ᱥᱮ ᱩᱱᱟᱹᱜ ᱜᱟᱱ ᱫᱩᱞᱟᱹᱲ ᱵᱟᱹᱱᱩᱜᱼᱟ ᱥᱚᱢᱟᱡᱽ ᱪᱮᱛᱟᱱ ᱨᱮ᱾ ᱚᱱᱟᱛᱮ ᱱᱤᱛ ᱦᱟᱹᱵᱤᱡ ᱵᱟᱝ ᱥᱟᱨᱱᱟ ᱫᱷᱚᱨᱚᱢ ᱨᱮᱱᱟᱜ ᱠᱟᱛᱷᱟ ᱯᱮ ᱞᱟᱹᱭᱮᱫ, ᱵᱟᱝ ᱥᱟᱱᱛᱟᱞᱤ ᱨᱟᱡᱽ ᱵᱷᱟᱥᱟ ᱨᱮᱱᱟᱜ ᱠᱟᱛᱷᱟ ᱯᱮ ᱞᱟᱹᱭᱮᱫ, ᱵᱟᱝ ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ ᱥᱚᱝᱵᱤᱫᱷᱟᱱ ᱥᱤᱠᱨᱤᱛᱤ ᱯᱮ ᱞᱟᱹᱭᱮᱫ᱾ ᱪᱮᱫ ᱦᱚᱸ ᱱᱚᱝᱠᱟᱱᱟᱜ ᱟᱣᱟᱡᱽ ᱵᱟᱹᱱᱩᱜᱼᱟ᱾ ᱠᱷᱟᱹᱞᱤ ᱟᱨ ᱠᱷᱟᱹᱞᱤ ᱦᱟᱺᱰᱤ ᱨᱮᱜᱮ ᱯᱮ ᱡᱟᱞᱮ ᱛᱷᱟᱞᱮ ᱟᱠᱟᱱᱟ᱾ ᱛᱚ ᱱᱚᱣᱟ ᱟᱯᱮ ᱩᱭᱦᱟᱹᱨ ᱯᱮ, ᱛᱤᱦᱤᱧ ᱟᱹᱫᱤᱵᱟᱹᱥᱤ ᱥᱟᱱᱛᱟᱞ ᱥᱚᱢᱟᱡᱽ ᱨᱮ ᱡᱩᱫᱤ ᱦᱟᱺᱰᱤ ᱛᱮᱜᱮ ᱟᱵᱚᱣᱟᱜ ᱩᱯᱨᱩᱢ, ᱛᱟᱦᱞᱮ ᱵᱟᱹᱠᱤ ᱟᱹᱫᱤᱵᱟᱹᱥᱤ ᱠᱚᱣᱟᱜ ᱫᱚ ᱪᱮᱫ ᱨᱮ ᱩᱯᱨᱩᱢ ᱢᱮᱱᱟᱜ? ᱪᱮᱫ ᱨᱮᱠᱚ ᱩᱯᱨᱩᱢᱚᱜ ᱠᱟᱱᱟ? ᱛᱚ ᱟᱢ ᱱᱚᱣᱟ ᱯᱚᱨᱚᱢᱯᱚᱨᱟ ᱵᱟᱧᱪᱟᱣ ᱨᱮ ᱡᱩᱫᱤ ᱟᱢᱟᱜ ᱥᱚᱢᱟᱡᱽ ᱵᱟᱧᱪᱟᱜᱼᱟ, ᱛᱚ ᱮᱸᱰᱮᱠᱷᱟᱱ ᱫᱚ ᱪᱮᱫᱟᱜ ᱵᱟᱭ ᱵᱟᱧᱪᱟᱜ ᱠᱟᱱᱟ? ᱛᱤᱦᱤᱧ ᱪᱮᱫᱟᱜ ᱟᱵᱚᱨᱮᱱ ᱦᱚᱲ ᱪᱷᱟᱹᱛᱤᱠ ᱨᱮᱠᱚ ᱡᱟᱶᱟᱭᱚᱜ ᱠᱟᱱᱟ? ᱪᱮᱫᱟᱜ ᱟᱵᱚᱨᱮᱱ ᱦᱚᱲ ᱛᱷᱟᱱᱟ ᱯᱩᱞᱤᱥ ᱯᱨᱚᱥᱟᱥᱚᱱ ᱠᱚ ᱪᱟᱞᱟᱜ ᱠᱟᱱᱟ? ᱪᱮᱫᱟᱜ ᱟᱵᱚᱨᱮᱱ ᱦᱚᱲ ᱱᱚᱣᱟ ᱥᱚᱝᱵᱤᱫᱷᱟᱱ ᱠᱟᱹᱱᱩᱱ ᱟᱫᱷᱟᱨ ᱛᱮ ᱡᱟᱦᱟᱸ ᱥᱠᱩᱞ ᱠᱚᱞᱮᱡᱽ ᱨᱮᱠᱚ ᱯᱟᱲᱦᱟᱜ ᱠᱟᱱᱟ, ᱯᱨᱚᱯᱷᱮᱥᱟᱨ, ᱴᱤᱪᱟᱨ, ᱰᱚᱠᱴᱚᱨ ᱥᱮ ᱤᱧᱡᱤᱱᱤᱭᱟᱨᱤᱝ ᱠᱚ ᱵᱮᱱᱟᱜ ᱠᱟᱱᱟ? ᱪᱮᱫᱟᱜ ᱛᱤᱦᱤᱧ ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱚᱝᱠᱟᱱᱟᱜ ᱵᱮᱵᱚᱥᱛᱷᱟ ᱵᱟᱵᱚ ᱮᱢ ᱫᱟᱲᱮᱭᱟᱜ ᱠᱟᱱᱟ? ᱟᱨ ᱢᱮᱱᱟᱜᱼᱟ ᱦᱟᱭ ᱠᱳᱨᱴ ᱟᱨ ᱥᱩᱯᱨᱤᱢ ᱠᱳᱨᱴ ᱠᱷᱚᱱᱟᱜ ᱦᱚᱧ ᱪᱮᱛᱟᱱᱟ᱾ ᱪᱮᱫᱟᱜ? ᱛᱤᱦᱤᱧ ᱪᱮᱫᱟᱜ ᱢᱟᱹᱡᱷᱤ ᱯᱟᱨᱜᱟᱱᱟ ᱵᱮᱵᱚᱥᱛᱷᱟ ᱱᱚᱣᱟ ᱟᱫᱷᱟᱨ ᱠᱟᱨᱰ ᱞᱮᱠᱟᱱᱟᱜ, ᱵᱷᱳᱴᱟᱨ ᱠᱟᱨᱰ ᱞᱮᱠᱟᱱᱟᱜ, ᱨᱮᱥᱚᱱ ᱠᱟᱨᱰ ᱞᱮᱠᱟᱱᱟᱜ ᱟᱭᱰᱤ ᱵᱟᱯᱮ ᱮᱢ ᱫᱟᱲᱮᱭᱟᱜ ᱠᱟᱱᱟ? ᱟᱯᱮ ᱫᱚ ᱵᱮᱠᱟᱨ ᱟᱨ ᱵᱮᱠᱟᱨ ᱦᱚᱲ ᱠᱟᱱᱟ ᱯᱮ᱾ ᱛᱤᱦᱤᱧ ᱥᱚᱢᱟᱡᱽ ᱜᱚᱜᱚᱡ ᱠᱚ ᱦᱚᱲ ᱠᱟᱱᱟ ᱯᱮ᱾ ᱥᱚᱢᱟᱡᱽ ᱨᱮ ᱱᱚᱝᱠᱟᱱ ᱦᱚᱲ ᱜᱮ ᱛᱤᱦᱤᱧ ᱠᱩᱨᱩᱢᱩᱴᱩ ᱨᱮ ᱪᱷᱩᱴᱟᱹᱣ ᱢᱮᱱᱟᱜ ᱠᱚᱣᱟ ᱡᱮ ᱛᱤᱦᱤᱧ ᱥᱚᱢᱟᱡᱽ ᱟᱞᱚ ᱞᱟᱦᱟᱜ ᱢᱟ᱾ ᱟᱨ ᱡᱳᱨ ᱥᱮ ᱡᱳᱨ ᱟᱵᱚ ᱵᱚ ᱧᱮᱞ ᱠᱟᱫᱟ, ᱟᱭᱢᱟ ᱱᱤᱭᱩᱡᱽ, ᱟᱭᱢᱟ ᱤᱭᱩᱴᱩᱵᱽ ᱪᱮᱱᱮᱞ ᱠᱚᱦᱚᱸ ᱠᱚ ᱞᱟᱹᱭᱟ ᱡᱮ ᱥᱟᱨᱱᱟ ᱫᱷᱚᱨᱚᱢ ᱞᱟᱹᱜᱤᱫ ᱫᱚ ᱥᱟᱞᱠᱷᱟᱱ ᱢᱩᱨᱢᱩᱧ ᱥᱟᱯᱳᱨᱴᱮᱭᱟ, ᱥᱟᱱᱛᱟᱞᱤ ᱨᱟᱡᱽ ᱵᱷᱟᱥᱟ ᱞᱟᱹᱜᱤᱫ ᱥᱟᱞᱠᱷᱟᱱ ᱢᱩᱨᱢᱩᱧ ᱥᱟᱯᱳᱨᱴᱮᱭᱟ᱾ ᱥᱟᱯᱳᱨᱴᱮᱭᱟ ᱪᱮᱫᱟᱜ? ᱥᱟᱞᱠᱷᱟᱱ ᱢᱩᱨᱢᱩ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱵᱮᱜᱚᱨ ᱚᱠᱟ ᱥᱚᱝᱜᱚᱴᱷᱚᱱ ᱦᱚᱸ, ᱚᱠᱟᱭ ᱯᱟᱨᱜᱟᱱᱟ ᱦᱚᱸ ᱥᱚᱢᱟᱡᱽ ᱨᱮᱱᱟᱜ ᱡᱟᱦᱟᱸ ᱢᱳᱣᱞᱤᱠ ᱚᱫᱷᱤᱠᱟᱨ, ᱥᱟᱝᱵᱤᱫᱷᱟᱱᱤᱠ ᱚᱫᱷᱤᱠᱟᱨ, ᱚᱱᱟ ᱤᱫᱤ ᱠᱟᱛᱮ ᱵᱟᱠᱚ ᱨᱚᱲ ᱠᱟᱱᱟ, ᱵᱟᱠᱚ ᱵᱤᱪᱟᱹᱨ ᱠᱟᱱᱟ, ᱟᱨ ᱩᱱᱠᱩᱣᱟᱜ ᱞᱟᱲᱟᱣᱱᱟ ᱵᱟᱹᱱᱩᱜᱼᱟ᱾ ᱛᱚ ᱱᱚᱣᱟᱛᱮ ᱩᱱᱠᱩ ᱚᱱᱟ ᱠᱟᱛᱷᱟ ᱠᱚ ᱞᱟᱹᱭᱮᱜᱼᱟ᱾ ᱛᱮᱦᱮᱧ ᱵᱟᱹᱭ ᱵᱟᱹᱭ ᱛᱮ ᱱᱩᱠᱩ ᱠᱚᱣᱟᱜ ᱫᱷᱟᱱᱫᱟᱵᱟᱡᱽ ᱪᱟᱵᱟᱜᱼᱟ, ᱵᱚᱱᱫᱚᱜᱼᱟ᱾ ᱪᱮᱫᱟᱜ ᱥᱮ ᱛᱮᱦᱮᱧ ᱱᱩᱭ ᱵᱷᱟᱜᱽᱵᱚᱛ ᱢᱩᱨᱢᱩ ᱞᱮᱠᱟᱱ ᱦᱚᱲ, ᱵᱤᱴᱤ ᱰᱤᱡᱤᱴᱟᱞ ᱱᱤᱭᱩᱡᱽ ᱞᱮᱠᱟᱱ ᱦᱚᱲ, ᱛᱮᱦᱮᱧ ᱫᱚᱨᱠᱩᱴᱤᱭᱟᱹ ᱟᱹᱛᱩ ᱨᱮ ᱱᱩᱱ ᱢᱟᱨᱟᱝ ᱜᱷᱚᱴᱚᱱᱟ ᱯᱟᱨᱚᱢᱮᱱᱟ 17/2/2025 ᱨᱮ, ᱦᱟᱺᱰᱤ ᱥᱟᱦᱟ ᱠᱟᱛᱮᱫ ᱵᱮᱨᱮᱞ ᱫᱟᱜ ᱛᱮ ᱵᱷᱟᱸᱰᱟᱱ ᱠᱟᱹᱢᱤ ᱛᱚᱨᱟᱣ ᱠᱮᱜᱼᱟ᱾ ᱛᱮᱦᱮᱧ ᱪᱮᱫᱟᱜ ᱚᱸᱰᱮᱱᱟᱜ ᱱᱤᱭᱩᱡᱽ ᱵᱟᱭ ᱨᱟᱠᱟᱵ ᱞᱮᱜᱼᱟ? ᱪᱮᱫ ᱞᱮᱠᱟ ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟ ᱥᱟᱞᱟᱜ ᱛᱮ ᱛᱟᱨᱟ ᱯᱷᱟᱹᱠᱲᱟᱹ ᱡᱚᱞᱟᱜ ᱠᱟᱱᱟ ᱠᱚ, ᱥᱮ ᱩᱱᱠᱩ ᱫᱚ ᱡᱷᱩᱠᱮ ᱜᱮ ᱱᱟᱦᱤ ᱡᱷᱩᱠ ᱜᱮ ᱞᱟᱲᱮᱡ ᱮᱱ ᱛᱟᱠᱚᱣᱟ? ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟ ᱥᱟᱞᱟᱜ ᱛᱮ ᱛᱟᱨᱟ ᱯᱷᱟᱹᱠᱲᱟᱹ ᱢᱟᱱᱮ ᱠᱚ ᱡᱷᱩᱠᱟᱹᱣ ᱩᱛᱟᱹᱨ ᱮᱱᱟ, ᱞᱟᱲᱮᱡ ᱩᱛᱟᱹᱨ ᱮᱱᱟ ᱠᱚ, ᱥᱮ ᱪᱮᱫ ᱞᱮᱠᱟᱱ ᱥᱛᱷᱤᱛᱤ ᱫᱚᱨᱠᱩᱴᱤᱭᱟᱹ ᱟᱹᱛᱩ ᱨᱮᱱ ᱢᱟᱹᱡᱷᱤ ᱵᱟᱵᱟ ᱥᱟᱞᱟᱜ ᱛᱮ ᱛᱟᱨᱟ ᱯᱷᱟᱹᱠᱲᱟᱹ ᱠᱚᱣᱟᱜ ᱦᱩᱭᱩᱜ ᱠᱟᱱᱟ? ᱛᱮᱦᱮᱧ ᱱᱚᱝᱠᱟᱱᱟᱜ ᱪᱤᱛᱟᱹᱨ ᱠᱚ ᱯᱟᱞᱮᱱ ᱥᱳᱥᱟᱞ ᱢᱤᱰᱤᱭᱟ ᱨᱮᱦᱚᱸ ᱵᱟᱭ ᱦᱤᱡᱩᱜ ᱠᱟᱱᱟ, ᱡᱟᱦᱟᱸ ᱫᱚ ᱢᱟᱲᱟᱝ ᱱᱩᱠᱤᱱ ᱵᱟᱨᱭᱟ ᱤᱭᱩᱴᱩᱵᱽ ᱪᱮᱱᱮᱞ ᱟᱹᱰᱤ ᱫᱚᱱ ᱠᱩᱪᱩᱲ ᱠᱟᱛᱮ ᱫᱚᱨᱠᱩᱴᱤᱭᱟᱹ ᱟᱹᱛᱩ ᱨᱮᱱᱟᱜ ᱱᱤᱭᱩᱡᱽ ᱠᱚᱠᱤᱱ ᱥᱚᱫᱚᱨᱟᱫ ᱵᱚᱱ ᱛᱟᱦᱮᱱᱟ᱾ ᱢᱮᱱᱠᱷᱟᱱ ᱱᱤᱛ ᱫᱚ ᱢᱟ ᱥᱮᱛᱟ ᱪᱩᱯᱤ ᱜᱟᱹᱲᱯᱩᱡ ᱮᱱ ᱞᱮᱠᱟ ᱥᱚᱡᱷᱮ ᱜᱮ ᱵᱟᱭ ᱥᱚᱡᱷᱮᱜ ᱠᱟᱱᱟ᱾ ᱢᱟ ᱜᱟᱛᱮ ᱠᱚ, ᱛᱮᱦᱮᱧᱟᱜ ᱠᱟᱛᱷᱟ ᱛᱟᱞᱟ ᱨᱮᱫᱚ ᱱᱤᱱᱟᱹᱜ ᱜᱮ ᱟᱯᱮ ᱠᱚ ᱥᱟᱢᱟᱝ ᱨᱮ ᱠᱟᱛᱷᱟᱧ ᱫᱚᱦᱚᱭᱟ, ᱡᱟᱦᱟᱸ ᱫᱚ ᱛᱮᱦᱮᱧ ᱥᱩᱱᱫᱚᱨ ᱢᱳᱦᱚᱱ ᱢᱟᱹᱡᱷᱤ ᱵᱟᱭ ᱡᱷᱩᱠᱟᱹᱣ ᱞᱮᱱᱟ᱾ ᱡᱟᱦᱟᱸ ᱫᱚ ᱥᱩᱱᱫᱚᱨ ᱢᱳᱦᱚᱱ ᱢᱟᱹᱡᱷᱤ ᱟᱭᱟᱜ ᱠᱟᱹᱢᱤ ᱦᱚᱨᱟ, ᱟᱭᱟᱜ ᱤᱪᱪᱷᱟᱹ, ᱟᱭᱟᱜ ᱵᱷᱟᱸᱰᱟᱱ ᱠᱟᱹᱢᱤ ᱦᱚᱨᱟ ᱨᱮ ᱵᱮᱨᱮᱞ ᱫᱟᱜ ᱛᱮ ᱯᱟᱨᱚᱢ ᱨᱮᱱᱟᱜ ᱤᱪᱪᱷᱟᱹ, ᱚᱱᱟ ᱠᱟᱹᱢᱤ ᱦᱚᱨᱟᱭ ᱥᱟᱹᱜᱩᱱ ᱠᱮᱜᱼᱟ᱾ ᱢᱟ ᱮᱸᱰᱮᱠᱷᱟᱱ ᱵᱚᱭᱦᱟ ᱟᱨ ᱢᱤᱥᱤ ᱠᱚ, ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱟᱯᱮ ᱠᱚ ᱛᱟᱞᱟᱨᱤᱧ ᱫᱚᱦᱚ ᱠᱮᱫᱟ᱾ ᱢᱟ ᱥᱟᱱᱟᱢ ᱠᱚ ᱫᱚᱦᱲᱟ ᱛᱮ ᱤᱧ ᱯᱟᱦᱴᱟ ᱠᱷᱚᱱᱟᱜ ᱡᱚᱦᱟᱨ᱾